ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱡᱚᱛᱚ ᱠᱚ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱟᱭ ᱢᱟᱹᱥᱤ ᱠᱤ, ᱡᱤᱥᱩ ᱢᱟᱨᱟᱝ᱾ ᱤᱥᱥᱚᱨ ᱵᱟᱵᱟᱣᱟᱜ ᱥᱟᱨᱦᱟᱣ ᱦᱩᱭᱩᱜ ᱛᱟᱭ, ᱢᱚᱦᱤᱢᱟ ᱦᱩᱭᱩᱜ ᱛᱟᱭ᱾ ᱮᱱᱛᱮᱫ ᱛᱤᱦᱤᱧ ᱟᱨ ᱢᱤᱫᱴᱮᱡ ᱟᱹᱛ ᱟᱨ ᱚᱠᱛᱮ ᱮᱢ ᱠᱟᱜ ᱵᱚᱱᱟ, ᱩᱱᱤᱭᱟᱜ ᱠᱟᱛᱷᱟ ᱡᱮᱢᱚᱱ ᱵᱚᱱ ᱟᱸᱡᱚᱢ ᱟᱨ ᱢᱚᱱ ᱚᱱᱛᱚᱨ ᱨᱮᱵᱚᱱ ᱫᱚᱦᱚᱭ, ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱚᱛᱚ ᱢᱩᱥᱠᱤᱞᱟᱜ ᱠᱷᱚᱡ ᱡᱮᱢᱚᱱ ᱵᱟᱧᱪᱟᱣ ᱵᱚᱱ ᱧᱟᱢ ᱟᱨ ᱩᱱᱤᱭᱟᱜ ᱫᱟᱲᱮ ᱞᱟᱛᱟᱨ ᱨᱮᱵᱚᱱ ᱛᱟᱦᱮᱱ᱾ ᱫᱤᱱᱟᱹᱢ ᱫᱤᱱ ᱟᱭᱟᱜ ᱫᱟᱭᱟ, ᱟᱭᱟᱜ ᱫᱩᱞᱟᱹᱲ ᱟᱵᱚᱣᱟᱜ ᱡᱤᱭᱚᱱ ᱨᱮ, ᱟᱵᱚᱣᱟᱜ ᱜᱷᱟᱨᱚᱸᱡᱽ ᱨᱮ ᱡᱮᱢᱚᱱᱮ ᱡᱟᱹᱲᱤ ᱯᱮᱨᱮᱡ᱾ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮᱧ ᱵᱟᱰᱟᱭ ᱦᱚᱪᱚ ᱯᱮᱭᱟ, ᱟᱵᱚᱣᱟᱜ ᱫᱤᱱᱟᱹᱢ ᱫᱤᱱ ᱨᱮᱭᱟᱜ ᱠᱚᱭᱡᱚᱝ ᱫᱚ ᱟᱹᱰᱤ ᱥᱟᱵᱫᱷᱟᱱᱤ ᱠᱟᱛᱮ ᱠᱚᱭᱡᱚᱝ ᱦᱩᱭᱩᱜᱼᱟ, ᱟᱹᱰᱤ ᱥᱚᱱᱛᱚᱨ ᱠᱟᱛᱮ ᱠᱚᱭᱡᱚᱝ ᱦᱩᱭᱩᱜᱼᱟ᱾ ᱟᱫᱚ ᱱᱚᱣᱟ ᱵᱟᱵᱚᱛ ᱨᱮ ᱛᱮᱦᱮᱧ ᱤᱧ ᱞᱟᱹᱭ ᱵᱚᱱᱟ᱾ ᱚᱱᱟ ᱤᱭᱟᱹᱛᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ᱾ ᱧᱮᱞᱟᱢ ᱦᱟᱸᱜ, ᱛᱮᱦᱮᱧᱟᱜ ᱱᱚᱣᱟ ᱢᱮᱥᱮᱡᱽ ᱟᱸᱡᱚᱢ ᱵᱟᱫᱽ ᱨᱮ ᱥᱮ ᱵᱷᱤᱰᱤᱭᱳ ᱧᱮᱞ ᱵᱟᱫᱽ ᱨᱮ ᱟᱢᱮᱢ ᱵᱩᱡᱷᱟᱹᱣ ᱫᱟᱲᱮᱭᱟᱜᱼᱟ ᱠᱚᱭᱡᱚᱝ ᱫᱚ ᱪᱮᱫᱟᱜ ᱟᱹᱰᱤ ᱥᱚᱱᱛᱚᱨ ᱠᱟᱛᱮ ᱠᱚᱭᱡᱚᱝ ᱦᱩᱭᱩᱜᱼᱟ᱾ ᱟᱨ ᱵᱟᱭᱵᱮᱞ ᱠᱷᱚᱱ ᱢᱤᱫ ᱦᱚᱲ ᱵᱟᱵᱚᱛ ᱨᱮᱧ ᱞᱟᱹᱭ ᱵᱚᱱᱟ, ᱟᱨ ᱩᱱᱤᱭᱟᱜ ᱡᱤᱵᱚᱱ ᱵᱚᱱ ᱧᱮᱞᱟ, ᱩᱱᱤᱭᱟᱜ ᱡᱤᱵᱽᱱᱤ ᱵᱚᱱ ᱧᱮᱞᱟ, ᱥᱮ ᱩᱱᱤᱭᱟᱜ ᱠᱚᱭᱡᱚᱝ ᱨᱮᱭᱟᱜ ᱫᱟᱲᱮ ᱥᱮ ᱠᱚᱭᱡᱚᱝ ᱨᱮᱭᱟᱜ ᱟᱨᱟᱫᱷᱱᱟ ᱵᱷᱚᱠᱛᱤ ᱵᱚᱱ ᱧᱮᱞ ᱛᱟᱭᱟ, ᱩᱱᱤᱭᱟᱜ ᱡᱤᱭᱚᱱ ᱨᱮ ᱪᱮᱫ ᱞᱮᱠᱟᱱᱟᱜ ᱩᱱᱤᱭᱟᱜ ᱦᱩᱫᱤᱥ ᱠᱚ ᱦᱤᱡᱩᱜ ᱠᱟᱱᱟ ᱟᱨ ᱪᱮᱫ ᱞᱮᱠᱟ ᱤᱥᱥᱚᱨ ᱫᱚ ᱩᱱᱤᱭᱟᱜ ᱡᱤᱭᱚᱱ ᱨᱮᱭ ᱠᱟᱹᱢᱤᱭᱮᱫᱟ, ᱥᱮ ᱠᱚᱭᱡᱚᱝ ᱫᱚ ᱪᱮᱫ ᱞᱮᱠᱟ ᱤᱥᱥᱚᱨ ᱴᱷᱮᱡ ᱪᱟᱞᱟᱜ ᱠᱟᱱᱟ, ᱚᱱᱟ ᱵᱟᱵᱚᱛ ᱨᱮ ᱛᱮᱦᱮᱧᱟᱜ ᱱᱚᱣᱟ ᱵᱷᱤᱰᱤᱭᱳ ᱨᱮᱢ ᱵᱟᱰᱟᱭᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮᱭᱟᱜ ᱵᱷᱤᱰᱤᱭᱳ ᱡᱩᱫᱤ ᱯᱟᱹᱦᱤᱞ ᱫᱚᱢ ᱟᱢᱮᱢ ᱧᱮᱞ ᱫᱟ, ᱵᱟᱢ ᱥᱟᱵᱥᱠᱨᱟᱭᱤᱵ ᱠᱟᱜᱼᱟ, ᱛᱚᱵᱮ ᱤᱥᱥᱚᱨᱟᱜ ᱠᱟᱛᱷᱟ ᱠᱚ ᱧᱟᱢ ᱞᱟᱹᱜᱤᱫ, ᱫᱤᱱᱟᱹᱢ ᱫᱤᱱ ᱜᱷᱟᱨᱚᱸᱡᱽ ᱨᱮ ᱥᱩᱞᱩᱠ ᱧᱟᱢ ᱞᱟᱹᱜᱤᱫ, ᱡᱩᱨᱤᱯᱟᱹᱨᱤ ᱨᱮ ᱦᱮᱞᱢᱮᱞ ᱛᱮ ᱛᱟᱦᱮᱱ ᱞᱟᱹᱜᱤᱫ, ᱜᱤᱫᱽᱨᱟᱹ ᱠᱚ ᱠᱟᱛᱷᱟ ᱟᱸᱡᱚᱢ ᱞᱟᱹᱜᱤᱫ ᱟᱨ ᱜᱷᱟᱨᱚᱸᱡᱽ ᱨᱮᱭᱟᱜ ᱡᱚᱛᱚ ᱠᱟᱹᱢᱤ ᱠᱚ ᱞᱟᱦᱟᱜ ᱞᱟᱹᱜᱤᱫ, ᱥᱮ ᱫᱩᱠ ᱛᱟᱠᱞᱤᱯ, ᱵᱷᱟᱵᱽᱱᱟ ᱪᱤᱱᱛᱟᱹ, ᱚᱠᱟ ᱜᱷᱟᱨᱚᱸᱡᱽ ᱨᱮ ᱴᱮᱱᱥᱚᱱ ᱠᱚ ᱛᱟᱦᱮᱱ ᱠᱟᱱᱟ, ᱢᱤᱫ ᱨᱚᱠᱚᱢ ᱪᱤᱱᱛᱟᱹ ᱟᱨ ᱪᱤᱱᱛᱟᱹ ᱜᱮ ᱛᱟᱦᱮᱱ ᱠᱟᱱᱟ, ᱚᱱᱟ ᱠᱚ ᱡᱚᱛᱚ ᱪᱟᱵᱟᱜ ᱞᱟᱹᱜᱤᱫ ᱱᱚᱣᱟ ᱵᱷᱤᱰᱤᱭᱳ ᱠᱚ ᱟᱢ ᱧᱮᱞ ᱢᱮ᱾ ᱤᱥᱥᱚᱨᱟᱜ ᱠᱟᱛᱷᱟ ᱠᱚ ᱟᱹᱰᱤ ᱟᱭᱢᱟ ᱛᱮ ᱠᱟᱛᱷᱟᱢ ᱪᱮᱫᱟ ᱟᱨ ᱟᱹᱰᱤ ᱢᱚᱡᱽ ᱛᱮ ᱵᱷᱮᱫ ᱵᱷᱟᱸᱜᱟᱣ ᱠᱟᱛᱮ ᱞᱟᱹᱭ ᱦᱩᱭ ᱠᱟᱱᱟ, ᱚᱱᱟ ᱧᱮᱞ ᱠᱟᱛᱮ ᱟᱹᱰᱤ ᱯᱩᱥᱴᱟᱹᱣ ᱛᱮᱢ ᱵᱩᱡᱷᱟᱹᱣ ᱫᱟᱲᱮᱭᱟᱜᱼᱟ᱾ ᱟᱫᱚ ᱛᱚᱵᱮ ᱢᱟ ᱱᱚᱣᱟ ᱥᱟᱵᱥᱠᱨᱟᱭᱤᱵ ᱠᱟᱜ ᱢᱮ ᱟᱨ ᱡᱟᱣᱜᱮ ᱵᱷᱤᱰᱤᱭᱳ ᱠᱚ ᱧᱮᱞ ᱢᱮ᱾ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱯᱟᱹᱦᱤᱞ ᱫᱚᱢᱮᱢ ᱧᱮᱞᱮᱫ ᱠᱟᱱ ᱠᱷᱟᱡ ᱯᱟᱥᱮᱡ ᱵᱟᱢ ᱵᱟᱰᱟᱭᱟ, ᱱᱚᱣᱟ ᱫᱚ ᱢᱤᱫᱴᱮᱡ ᱠᱚᱭᱡᱚᱝ ᱴᱤᱢ ᱠᱟᱱᱟ᱾ 24 ᱜᱷᱚᱱᱴᱟ ᱱᱚᱣᱟ ᱴᱤᱢ ᱨᱮ ᱠᱚᱭᱡᱚᱝ ᱦᱩᱭᱩᱜ ᱠᱟᱱᱟ᱾ ᱟᱨ ᱟᱹᱰᱤ ᱟᱭᱢᱟ ᱩᱛᱟᱹᱨ ᱟᱯᱮ ᱵᱚᱭᱦᱟ ᱢᱤᱥᱨᱟ ᱱᱚᱣᱟ ᱴᱤᱢ ᱨᱮᱯᱮ ᱡᱚᱲᱟᱣ ᱠᱟᱱᱟ, ᱟᱯᱮ ᱡᱚᱛᱚ ᱠᱚ ᱟᱹᱰᱤ ᱟᱹᱰᱤ ᱥᱟᱨᱦᱟᱣ᱾ ᱤᱥᱥᱚᱨ ᱜᱚᱲᱚ ᱟᱨᱮ ᱵᱷᱚᱨ ᱯᱮ ᱢᱟ ᱟᱨ ᱟᱯᱮᱭᱟᱜ ᱜᱷᱟᱨᱚᱸᱡᱽ ᱨᱮ ᱫᱟᱭᱟ ᱟᱨᱮ ᱟᱯᱮ ᱟᱹᱭᱩᱨ ᱯᱮ ᱢᱟ᱾ ᱡᱩᱫᱤ ᱟᱢ ᱦᱚᱸ ᱱᱚᱣᱟ ᱴᱤᱢ ᱨᱮ ᱡᱚᱲᱟᱣ ᱮᱢ ᱢᱮᱱᱮᱫ ᱠᱟᱱ ᱠᱷᱟᱡ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱯᱷᱳᱱ ᱠᱟᱛᱮ ᱵᱟᱰᱟᱭ ᱢᱮ ᱪᱮᱫ ᱞᱮᱠᱟ ᱟᱢᱟᱜ ᱱᱮᱦᱚᱨ ᱠᱚᱭᱡᱚᱝ ᱠᱚᱢ ᱫᱚᱦᱚ ᱫᱟᱲᱮᱭᱟᱜᱼᱟ ᱟᱨ ᱟᱢᱟᱜ ᱜᱷᱟᱨᱚᱸᱡᱽ ᱠᱷᱚᱡ ᱢᱩᱥᱠᱤᱞ ᱟᱨ ᱛᱟᱠᱞᱤᱯ ᱠᱷᱚᱡ ᱟᱢ ᱦᱚᱸ ᱢᱟ ᱵᱟᱧᱪᱟᱣ ᱧᱟᱢ ᱢᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱥᱥᱚᱨ ᱵᱟᱵᱟ ᱫᱚ ᱟᱹᱰᱤ ᱢᱚᱡᱽ ᱟᱵᱚ ᱨᱩᱠᱷᱤᱭᱟᱹ ᱟᱨᱮ ᱡᱚᱜᱟᱲ ᱡᱚᱛᱚᱱ ᱠᱟᱜ ᱵᱚᱱᱟ᱾ ᱱᱚᱣᱟ ᱫᱷᱟᱹᱨᱛᱤ ᱨᱮ ᱟᱭᱟᱜ ᱯᱚᱱᱛᱷᱟ ᱞᱮᱠᱟᱭ ᱫᱚᱦᱚᱭᱮᱫ ᱵᱚᱱ ᱠᱟᱱᱟ ᱟᱨᱮ ᱟᱹᱭᱩᱨᱮᱫ ᱵᱚᱱ ᱠᱟᱱᱟ᱾ ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫᱴᱮᱱ ᱱᱚᱝᱠᱟᱱᱟᱜ ᱵᱚᱱᱫᱚᱵᱚᱥ ᱵᱮᱱᱟᱣ ᱠᱟᱱᱟ, ᱢᱮᱛᱟᱜ ᱢᱮ ᱠᱚᱭ ᱡᱚᱝ, ᱯᱨᱟᱨᱛᱷᱱᱟ, ᱯᱨᱮᱭᱟᱨ᱾ ᱠᱚᱭ ᱡᱚᱝ ᱫᱚ ᱟᱹᱰᱤ ᱥᱚᱱᱛᱚᱨ ᱠᱟᱛᱮ ᱠᱚᱭ ᱡᱚᱝ ᱦᱩᱭᱩᱜᱼᱟ᱾ ᱡᱩᱫᱤ ᱚᱱᱟ ᱠᱚᱭ ᱡᱚᱝ ᱫᱚ ᱪᱮᱫ ᱠᱟᱱᱟ, ᱚᱠᱟᱛᱮ ᱪᱟᱞᱟᱜ ᱠᱟᱱᱟ, ᱟᱢᱮᱢ ᱠᱚᱭ ᱡᱚᱝᱮᱫ ᱠᱟᱱ, ᱚᱱᱟ ᱫᱚ ᱤᱥᱥᱚᱨ ᱴᱷᱮᱡ ᱪᱟᱞᱟᱜ ᱠᱟᱱᱟ᱾ ᱟᱨ ᱠᱚᱭ ᱡᱚᱝ ᱵᱟᱵᱚᱫ ᱨᱮ ᱟᱹᱰᱤ ᱛᱤᱦᱤᱧ ᱢᱟᱹᱥᱤ ᱵᱚᱭᱦᱟ ᱢᱤᱥᱨᱟ ᱠᱚ ᱵᱟᱠᱚ ᱵᱟᱰᱟᱭᱟ᱾ ᱛᱤᱦᱤᱧ ᱱᱚᱣᱟ ᱢᱟᱹᱥᱤᱦᱤ ᱦᱚᱨ ᱨᱮ ᱢᱮᱱᱟᱜ ᱠᱚᱣᱟ, ᱢᱮᱱᱠᱷᱟᱱ ᱠᱚᱭ ᱡᱚᱝ ᱵᱟᱵᱚᱫ ᱛᱮ ᱯᱩᱨᱟᱹᱯᱩᱨᱤ ᱛᱮ ᱵᱟᱭ ᱵᱟᱰᱟᱭᱟ ᱠᱚᱭ ᱡᱚᱝ ᱫᱚ ᱪᱮᱫ ᱠᱟᱱᱟ, ᱟᱨ ᱠᱚᱭ ᱡᱚᱝ ᱛᱮᱫᱚ ᱪᱮᱫ ᱦᱩᱭᱩᱜ ᱠᱟᱱᱟ, ᱠᱚᱭ ᱡᱚᱝ ᱛᱮ ᱜᱷᱟᱨᱚᱸᱡᱽ ᱨᱮ ᱪᱮᱫ ᱵᱚᱫᱚᱞ ᱦᱩᱭᱩᱜᱼᱟ, ᱠᱚᱭ ᱡᱚᱝ ᱨᱮ ᱡᱩᱨᱤᱯᱟᱹᱨᱤ ᱛᱟᱞᱟᱨᱮ ᱪᱮᱫ ᱞᱮᱠᱟᱱᱟᱜ ᱦᱟᱦᱟᱲᱟ ᱠᱟᱹᱢᱤ ᱥᱚᱫᱚᱨᱚᱜᱼᱟ, ᱟᱨ ᱠᱚᱭ ᱡᱚᱝ ᱦᱚᱛᱮ ᱛᱮ ᱛᱤᱱᱟᱹᱜ ᱢᱟᱨᱟᱝ ᱢᱟᱨᱟᱝ ᱠᱟᱛᱷᱟ ᱠᱚ ᱟᱢᱮᱢ ᱧᱮᱞ ᱫᱟᱲᱮᱭᱟᱜᱼᱟ, ᱚᱱᱟ ᱵᱟᱵᱚᱫ ᱨᱮ ᱟᱹᱰᱤ ᱰᱷᱮᱨ ᱵᱟᱠᱚ ᱵᱟᱰᱟᱭᱟ᱾ ᱟᱫᱚ ᱱᱚᱣᱟ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱯᱩᱨᱟᱹᱣ ᱠᱟᱜ ᱢᱮ᱾ ᱠᱷᱟᱴᱚ ᱢᱟᱪᱷᱟ ᱵᱷᱤᱰᱤᱭᱳ ᱠᱟᱱ ᱜᱮᱭᱟ, ᱟᱹᱰᱤ ᱡᱤᱞᱤᱧ ᱵᱷᱤᱰᱤᱭᱳ ᱫᱚ ᱵᱟᱝ ᱠᱟᱱᱟ, ᱟᱹᱰᱤ ᱢᱚᱡᱽ ᱛᱮᱢ ᱵᱩᱡᱷᱟᱹᱣ ᱫᱟᱲᱮᱭᱟᱜᱼᱟ᱾ ᱱᱤᱭᱟᱹ ᱚᱠᱛᱮ ᱨᱮ ᱟᱢ ᱴᱷᱮᱡ ᱵᱟᱭᱵᱮᱞ ᱢᱮᱱᱟᱜ ᱠᱷᱟᱡ, ᱟᱢ ᱦᱚᱸ ᱢᱟ ᱥᱩᱨ ᱠᱟᱜ ᱢᱮ, ᱧᱮᱞ ᱢᱮ, ᱟᱨ ᱵᱟᱝᱠᱷᱟᱡ ᱚᱞ ᱫᱚᱦᱚᱭ ᱢᱮ, ᱟᱨ ᱵᱟᱝᱠᱷᱟᱡ ᱫᱤᱥᱟᱹ ᱫᱚᱦᱚ ᱠᱟᱜ ᱢᱮ, ᱡᱮᱢᱚᱱ ᱛᱤᱥ ᱜᱮ ᱟᱞᱚᱢ ᱦᱤᱲᱤᱧ᱾ ᱡᱚᱛᱚ ᱠᱷᱚᱡ ᱵᱷᱟᱹᱜᱤᱭᱟᱜ ᱠᱟᱱᱟ ᱫᱤᱥᱟᱹ ᱫᱚᱦᱚ, ᱟᱨ ᱛᱤᱥ ᱜᱮ ᱵᱟᱝ ᱦᱤᱲᱤᱧ᱾ ᱢᱤᱢᱤᱫ ᱠᱟᱹᱞᱤ ᱛᱤᱱᱟᱹᱜ ᱚᱫᱷᱭᱟᱭ ᱠᱟᱱᱟ, ᱛᱤᱱᱟᱹᱜ ᱯᱚᱫ ᱨᱮ ᱚᱞ ᱠᱟᱱᱟ, ᱛᱤᱱᱟᱹᱜ ᱠᱟᱹᱞᱤ ᱨᱮ ᱚᱞ ᱠᱟᱱᱟ, ᱛᱤᱱᱟᱹᱜ ᱦᱟᱹᱴᱤᱧ ᱨᱮ ᱚᱞ ᱠᱟᱱᱟ, ᱱᱚᱣᱟ ᱠᱚ ᱡᱮᱢᱚᱱ ᱡᱚᱛᱚ ᱫᱤᱥᱟᱹ ᱫᱟᱲᱮᱭᱟᱜ, ᱟᱨ ᱡᱮᱢᱚᱱ ᱚᱱᱟᱢ ᱞᱟᱹᱭ ᱫᱟᱲᱮᱭᱟᱜ, ᱟᱨᱦᱚᱸ ᱢᱤᱫ ᱮᱴᱟᱜ ᱠᱚ ᱟᱢᱮᱢ ᱞᱟᱹᱭ ᱵᱩᱡᱷᱟᱹᱣ ᱫᱟᱲᱮᱭᱟᱠᱚ, ᱟᱨ ᱩᱱᱠᱩ ᱦᱚᱸ ᱟᱹᱰᱤ ᱯᱩᱥᱴᱟᱹᱣ ᱛᱮᱠᱚ ᱵᱩᱡᱷᱟᱹᱣ ᱫᱟᱲᱮᱭᱟᱜᱼᱟ᱾ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ ᱟᱨ ᱠᱚᱭ ᱡᱚᱝ ᱵᱟᱵᱚᱫ ᱨᱮᱵᱚᱱ ᱧᱮᱞᱟ᱾ ᱱᱤᱭᱟᱹ ᱚᱠᱛᱮ ᱨᱮ ᱫᱮᱞᱟ ᱵᱚᱱ ᱧᱟᱢᱟ ᱞᱩᱠ ᱮ ᱚᱞ ᱠᱟᱜ ᱵᱷᱟᱹᱜᱤ ᱥᱚᱢᱵᱟᱫ, ᱯᱟᱹᱦᱤᱞ ᱦᱟᱹᱴᱤᱧ, ᱟᱨ ᱯᱟᱲᱦᱟᱣ ᱛᱮᱫᱚ 11 ᱠᱟᱹᱞᱤ ᱠᱷᱚᱡ 19 ᱠᱟᱹᱞᱤ ᱦᱟᱹᱵᱤᱡ ᱠᱟᱱᱟ᱾ ᱢᱮᱱᱠᱷᱟᱱ ᱡᱚᱛᱚ ᱫᱚ ᱵᱟᱹᱧ ᱯᱟᱲᱦᱟᱣ ᱛᱟᱵᱚᱱᱟ, ᱞᱟᱹᱭ ᱵᱚᱱᱟ᱾ ᱫᱮᱞᱟ 11 ᱠᱟᱹᱞᱤ ᱵᱚᱱ ᱯᱟᱲᱦᱟᱣᱟ, 11, 12 ᱟᱨ 13 ᱵᱚᱱ ᱯᱟᱲᱦᱟᱣᱟ᱾ ᱚᱸᱰᱮ ᱚᱞ ᱠᱟᱱᱟ, ᱟᱫᱚ ᱯᱨᱚᱵᱷᱩ ᱨᱮᱱ ᱢᱤᱫᱴᱮᱱ ᱫᱩᱛ ᱩᱱᱤ ᱴᱷᱮᱱᱮ ᱧᱮᱞ ᱚᱪᱚᱭᱮᱱᱟ, ᱫᱷᱩᱯ ᱫᱷᱩᱯ ᱯᱤᱸᱰ ᱨᱮᱭᱟᱜ ᱮᱛᱚᱢ ᱥᱮᱫ ᱨᱮ ᱛᱤᱸᱜᱩ ᱟᱠᱟᱱ᱾ ᱪᱤᱞᱤ ᱧᱮᱞ ᱠᱮᱫᱮᱭᱟ? ᱟᱫᱚ ᱯᱨᱚᱵᱷᱩ ᱨᱮᱱ ᱢᱤᱫᱴᱮᱡ ᱫᱩᱛ ᱮ ᱧᱮᱞ ᱚᱪᱚᱭᱮᱱᱟ᱾ ᱚᱠᱚᱭ ᱴᱷᱮᱡ? ᱥᱟᱠᱟᱨᱤᱭᱟᱹ ᱴᱷᱮᱡ᱾ ᱢᱤᱫᱴᱮᱡ ᱫᱩᱛ ᱮ ᱧᱮᱞ ᱚᱪᱚᱭᱮᱱᱟ ᱚᱱᱟ ᱯᱤᱸᱰ ᱨᱮᱭᱟᱜ ᱮᱛᱚᱢ ᱱᱟᱠᱷᱟ ᱨᱮ᱾ ᱥᱟᱠᱟᱨᱭᱟ ᱫᱚ ᱩᱱᱤ ᱧᱮᱞ ᱛᱮ ᱛᱚᱨᱟᱥ ᱮᱱᱟ ᱟᱨ ᱵᱚᱛᱚᱨ ᱪᱟᱲᱦᱟᱣ ᱫᱮᱭᱟ᱾ ᱥᱟᱠᱟᱨᱭᱟ ᱫᱚ ᱩᱱᱤ ᱫᱩᱛ ᱮ ᱧᱮᱞ ᱠᱮᱫᱮ ᱠᱷᱟᱡ ᱮ ᱵᱚᱛᱚᱨ ᱮᱱᱟ, ᱟᱹᱰᱤ ᱛᱚᱨᱟᱥ ᱢᱤᱫᱴᱮᱡ ᱦᱮᱡ ᱫᱮᱭᱟ ᱟᱨ ᱮ ᱵᱚᱛᱚᱨ ᱮᱱᱟ, ᱵᱚᱛᱚᱨ ᱪᱟᱲᱦᱟᱣ ᱫᱮᱭᱟ ᱩᱱᱤ᱾ ᱢᱮᱱᱫᱟ, "ᱦᱟᱭᱨᱮ, ᱪᱤᱞᱤ ᱤᱧ ᱱᱟᱠᱷᱟ ᱨᱮᱭ ᱛᱤᱸᱜᱩᱭᱮᱱᱟ? ᱟᱹᱰᱤ ᱢᱟᱨᱟᱝ ᱯᱩᱸᱰ ᱜᱮ, ᱟᱹᱰᱤ ᱥᱟᱯᱷᱟ ᱜᱮ᱾" ᱵᱚᱛᱚᱨ ᱮᱱᱟᱭ ᱥᱟᱠᱟᱨᱭᱟ ᱫᱚ᱾ 13ᱟᱜ ᱠᱟᱹᱞᱤ ᱨᱮ ᱢᱮᱱᱫᱟ, ᱢᱮᱱᱠᱷᱟᱱ ᱫᱩᱛ ᱫᱚᱭᱮ ᱢᱮᱛᱟ ᱫᱮᱭᱟ, "ᱟᱞᱚᱢ ᱵᱚᱛᱚᱨᱚᱜᱼᱟ ᱥᱟᱠᱟᱨᱭᱟ, ᱮᱱᱛᱮ ᱟᱢᱟᱜ ᱱᱮᱦᱚᱨ ᱫᱚ ᱟᱸᱡᱚᱢᱮᱱᱟ, ᱮᱱᱛᱮ ᱟᱢᱟᱜ ᱱᱮᱦᱚᱨ ᱫᱚ ᱟᱸᱡᱚᱢᱮᱱ ᱛᱟᱢᱟ, ᱟᱨ ᱟᱢ ᱚᱲᱟᱜ ᱦᱚᱲ ᱮᱞᱤᱡᱟᱵᱮᱛ ᱫᱚ ᱠᱚᱲᱟ ᱜᱤᱫᱽᱨᱟᱹᱭ ᱡᱟᱱᱟᱢ ᱟᱢᱟ, ᱟᱨ ᱩᱱᱤᱭᱟᱜ ᱧᱩᱛᱩᱢ ᱫᱚ ᱡᱚᱦᱟᱱᱮᱢ ᱫᱚᱦᱚᱭ ᱛᱟᱭᱟ᱾" ᱛᱤᱦᱤᱧ ᱱᱚᱣᱟ ᱯᱟᱴ ᱨᱮᱵᱚᱱ ᱧᱮᱞ ᱫᱟ, ᱥᱟᱠᱟᱨᱭᱟ ᱫᱚᱭ ᱠᱚᱭ ᱡᱚᱝ ᱫᱟ᱾ ᱥᱟᱠᱟᱨᱭᱟ ᱫᱚ ᱟᱭᱟᱜ ᱜᱷᱟᱨᱚᱸᱡᱽ ᱞᱟᱹᱜᱤᱫ ᱮ ᱠᱚᱭ ᱡᱚᱝ ᱫᱟ, ᱟᱨ ᱩᱱᱤ ᱴᱷᱮᱱ ᱢᱤᱫᱴᱮᱡ ᱫᱩᱛ ᱮ ᱦᱮᱡ ᱮᱱᱟ ᱚᱱᱟ ᱯᱤᱸᱰ ᱟᱲᱮ ᱨᱮ᱾ ᱩᱱᱤ ᱥᱩᱨ ᱨᱮ ᱢᱤᱫᱴᱮᱡ ᱫᱩᱛ ᱮ ᱦᱮᱡ ᱮᱱᱟ, ᱟᱨ ᱩᱱᱤ ᱫᱩᱛ ᱫᱚ ᱥᱟᱠᱟᱨᱭᱟᱭ ᱧᱮᱞ ᱠᱮᱫᱮᱭᱟ᱾ ᱥᱟᱠᱟᱨᱭᱟ ᱫᱚ ᱵᱮᱸᱜᱮᱫ ᱜᱚᱫ ᱠᱮᱫᱟ ᱟᱨ ᱮ ᱧᱮᱞ ᱠᱮᱫᱮᱭᱟ, ᱫᱩᱛ ᱤᱧ ᱥᱩᱨ ᱨᱮᱭ ᱛᱤᱸᱜᱩ ᱟᱠᱟᱱᱟ, ᱟᱹᱰᱤ ᱢᱟᱨᱟᱝ ᱯᱩᱸᱰ ᱜᱮ, ᱟᱹᱰᱤ ᱢᱟᱨᱟᱝ ᱟᱨ ᱯᱤᱬᱤᱡ ᱯᱤᱬᱤᱡ ᱢᱟᱨᱥᱟᱞ ᱟᱛᱮ ᱮ ᱛᱤᱸᱜᱩ ᱟᱠᱟᱱᱟ᱾ ᱛᱚᱵᱮ ᱩᱱᱤ ᱧᱮᱞ ᱠᱟᱛᱮ ᱮᱠᱫᱚᱢ ᱮ ᱵᱚᱛᱚᱨ ᱮᱱᱟ, ᱵᱚᱛᱚᱨ ᱪᱟᱲᱦᱟᱣ ᱫᱮᱭᱟ, ᱛᱚᱨᱟᱥ ᱮᱱᱟᱭ ᱟᱨ ᱵᱚᱛᱚᱨ ᱪᱟᱲᱦᱟᱣ ᱫᱮᱭᱟ᱾ ᱟᱫᱚ ᱩᱱᱤ ᱫᱩᱛ ᱮ ᱢᱮᱱ ᱨᱩᱣᱟᱹᱲᱟᱭ ᱠᱟᱱᱟ, ᱢᱮᱱᱫᱟᱭ, "ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ, ᱮᱱᱛᱮ ᱟᱢᱟᱜ ᱠᱚᱭ ᱡᱚᱝ ᱫᱚ ᱟᱸᱡᱚᱢ ᱟᱠᱟᱱᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱮᱛᱚᱦᱚᱵ ᱨᱮᱜᱮᱧ ᱞᱟᱹᱭ ᱞᱮᱫ ᱛᱟᱵᱚᱱᱟ, ᱟᱹᱰᱤ ᱥᱟᱵᱫᱷᱟᱱᱤ ᱠᱟᱛᱮ, ᱟᱹᱰᱤ ᱥᱚᱱᱛᱚᱨ ᱠᱟᱛᱮ ᱟᱢᱮᱢ ᱠᱚᱭ ᱡᱚᱝᱟ ᱤᱥᱚᱨ ᱴᱷᱮᱡ᱾ ᱢᱮᱱᱫᱟᱭ, ᱫᱩᱛ ᱮ ᱢᱮᱱᱫᱟ, ᱟᱢᱟᱜ ᱠᱚᱭ ᱡᱚᱝ ᱫᱚ ᱟᱸᱡᱚᱢ ᱟᱠᱟᱱ ᱛᱟᱢᱟ᱾ ᱟᱢ ᱨᱮᱱ ᱚᱲᱟᱜ ᱦᱚᱲ ᱮᱞᱤᱡᱟᱵᱮᱛ ᱫᱚ ᱠᱚᱲᱟ ᱜᱤᱫᱽᱨᱟᱹᱭ ᱡᱟᱱᱟᱢ ᱟᱢᱟ ᱟᱨ ᱩᱱᱤᱭᱟᱜ ᱧᱩᱛᱩᱢ ᱫᱚ ᱡᱚᱦᱟᱱᱮᱢ ᱫᱚᱦᱚᱭ ᱛᱟᱭᱟ᱾ ᱩᱱᱤ ᱫᱚ ᱟᱡ ᱨᱮᱱ ᱦᱚᱲ ᱠᱚ ᱞᱟᱹᱜᱤᱫ ᱟᱹᱰᱤ ᱥᱚᱨᱚᱥ ᱦᱚᱲᱮ ᱦᱩᱭᱩᱜᱼᱟ, ᱟᱹᱰᱤ ᱦᱟᱦᱟᱲᱟ ᱠᱟᱹᱢᱤ ᱥᱚᱫᱚᱨᱟ᱾ ᱟᱫᱚ ᱱᱚᱰᱮ ᱯᱩᱥᱴᱟᱹᱜ ᱠᱟᱱᱟ, ᱵᱚᱞᱮ ᱠᱚᱭ ᱡᱚᱝ ᱫᱚ ᱟᱸᱡᱚᱢᱚᱜ ᱠᱟᱱᱟ, ᱤᱥᱚᱨᱮ ᱟᱸᱡᱚᱢ ᱫᱟ᱾ ᱟᱨ ᱚᱱᱟ ᱥᱚᱢᱵᱟᱫ ᱫᱚ, ᱚᱱᱟ ᱥᱟᱸᱫᱮᱥ ᱫᱚ, ᱥᱮ ᱚᱱᱟ ᱠᱚᱱᱯᱷᱟᱨᱢ ᱦᱩᱭᱩᱜ ᱠᱟᱱ, ᱚᱱᱟ ᱫᱚ ᱫᱩᱛ ᱦᱚᱛᱮ ᱛᱮ ᱦᱩᱭᱩᱜ ᱠᱟᱱᱟ᱾ ᱢᱮᱛᱟᱜ ᱢᱮ, ᱟᱢ ᱛᱤᱦᱤᱧ ᱪᱮᱫ ᱞᱮᱠᱟᱱᱟᱜ ᱞᱟᱹᱜᱤᱫ ᱮᱢ ᱠᱚᱭ ᱡᱚᱝ ᱫᱟ? ᱟᱢ ᱚᱠᱟᱢ ᱠᱚᱭ ᱡᱚᱝ ᱮᱫ ᱠᱟᱱ, ᱚᱱᱟ ᱫᱚ ᱤᱥᱚᱨᱮ ᱟᱸᱡᱚᱢ ᱫᱟ, ᱤᱥᱚᱨ ᱦᱟᱹᱵᱤᱡ ᱪᱟᱞᱟᱜ ᱠᱟᱱᱟ᱾ ᱚᱱᱟ ᱥᱮᱨᱢᱟ ᱨᱟᱡᱽ ᱨᱮ, ᱱᱚᱣᱟ ᱫᱷᱟᱹᱨᱛᱤ ᱠᱷᱚᱡ ᱚᱠᱟ ᱵᱚᱱ ᱠᱚᱭ ᱡᱚᱝ ᱮᱫ ᱠᱟᱱ, ᱚᱠᱟᱢ ᱠᱚᱭ ᱡᱚᱝ ᱮᱫ ᱠᱟᱱ, ᱚᱠᱟᱢ ᱯᱨᱟᱨᱛᱷᱱᱟᱭᱮᱫ ᱠᱟᱱ, ᱚᱱᱟ ᱫᱚ ᱤᱥᱚᱨ ᱴᱷᱮᱱ ᱪᱟᱞᱟᱜ ᱠᱟᱱᱟ, ᱤᱥᱚᱨᱮ ᱟᱸᱡᱚᱢ ᱫᱟ᱾ ᱟᱨ ᱫᱩᱛ ᱠᱚ ᱦᱚᱛᱮ ᱛᱮ ᱚᱱᱟ ᱫᱚ ᱟᱢᱮ ᱵᱟᱰᱟᱭ ᱦᱚᱪᱚᱭᱮᱫ ᱢᱮ ᱠᱟᱱᱟ᱾ ᱛᱚᱵᱮ ᱱᱚᱰᱮ ᱯᱩᱥᱴᱟᱹᱜ ᱠᱟᱱᱟ ᱟᱹᱰᱤ ᱢᱚᱡᱽ ᱛᱮ, ᱵᱚᱞᱮ ᱠᱚᱭ ᱡᱚᱝ ᱫᱚ ᱤᱥᱚᱨᱮ ᱟᱸᱡᱚᱢ ᱫᱟ᱾ ᱟᱨ ᱚᱱᱟ ᱫᱚ ᱩᱱᱤ ᱦᱟᱹᱵᱤᱡ ᱪᱟᱞᱟᱜ ᱠᱟᱱᱟ᱾ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚᱫᱚ ᱠᱚ ᱵᱟᱰᱟᱭ ᱠᱮᱫᱟ ᱵᱚᱞᱮ ᱠᱚᱭ ᱡᱚᱝ ᱫᱚ ᱟᱸᱡᱚᱢᱚᱜ ᱠᱟᱱᱟ, ᱤᱥᱥᱚᱨᱮ ᱟᱸᱡᱚᱢ ᱫᱟ᱾ ᱱᱚᱝᱠᱟᱱᱟᱜ ᱥᱟᱢᱚᱨᱛᱷ ᱠᱟᱛᱷᱟ ᱠᱟᱱᱟ, ᱱᱚᱝᱠᱟᱱᱟᱜ ᱡᱤᱱᱤᱥ ᱠᱟᱱᱟ᱾ ᱚᱱᱟ ᱫᱚ ᱠᱚᱭ ᱡᱚᱝ ᱫᱚ ᱱᱚᱝᱠᱟᱱᱟᱜ ᱯᱨᱚᱠᱨᱤᱭᱟ ᱠᱟᱱᱟ ᱡᱮ ᱠᱤ ᱤᱥᱥᱚᱨᱮ ᱟᱸᱡᱚᱢ ᱫᱟ ᱟᱨ ᱚᱱᱟ ᱫᱚ ᱚᱱᱠᱟ ᱦᱩᱭᱩᱜ ᱠᱟᱱᱟ᱾ ᱡᱟᱠᱟᱨᱤᱭᱟ ᱫᱚᱭ ᱠᱚᱭ ᱡᱚᱝᱮᱫ ᱠᱟᱱ ᱛᱟᱦᱮᱸᱱᱟ ᱟᱨ ᱩᱱᱤ ᱫᱩᱛ ᱫᱚᱭ ᱞᱟᱹᱭ ᱠᱩᱞ ᱫᱮᱭᱟ, "ᱟᱞᱚᱢ ᱵᱚᱛᱚᱨᱚᱜᱼᱟ, ᱟᱢ ᱨᱮᱱ ᱚᱲᱟᱜ ᱦᱚᱲ ᱫᱚ ᱠᱚᱲᱟ ᱜᱤᱫᱽᱨᱟᱹᱭ ᱡᱟᱱᱟᱢ ᱢᱟ ᱟᱨ ᱩᱱᱤ ᱫᱚ ᱡᱚᱦᱚᱱ ᱧᱩᱛᱩᱢᱮᱢ ᱫᱚᱦᱚᱭ ᱛᱟᱭᱟ᱾ ᱩᱱᱤ ᱫᱚ ᱟᱡ ᱨᱮᱱ ᱦᱚᱲ ᱠᱚ ᱞᱟᱹᱜᱤᱫ ᱟᱹᱰᱤ ᱥᱚᱨᱚᱥ ᱦᱚᱲ, ᱟᱹᱰᱤ ᱯᱷᱮᱢᱟᱥ ᱦᱚᱲᱮ ᱦᱩᱭᱩᱜᱼᱟ ᱟᱨ ᱟᱹᱰᱤ ᱦᱟᱦᱟᱲᱟ ᱠᱟᱹᱢᱤ ᱠᱚᱭ ᱥᱚᱫᱚᱨᱟ᱾" ᱥᱟᱠᱟᱨᱤᱭᱟᱭ ᱢᱮᱱᱫᱟ, "ᱱᱚᱣᱟ ᱫᱚ ᱪᱤᱠᱟᱛᱮ ᱦᱩᱭ ᱫᱟᱲᱮᱭᱟᱜᱼᱟ?" ᱧᱮᱞ ᱢᱮ, ᱢᱟᱱᱣᱟᱣᱟᱜ ᱪᱮᱫ ᱞᱮᱠᱟ ᱰᱟᱣᱩᱴ, ᱪᱮᱫ ᱞᱮᱠᱟ ᱢᱚᱱᱮ ᱡᱚᱝ᱾ ᱢᱮᱱᱫᱟᱭ, "ᱱᱚᱣᱟ ᱫᱚ ᱪᱤᱠᱟᱛᱮ ᱦᱩᱭ ᱫᱟᱲᱮᱭᱟᱜᱼᱟ?" ᱩᱱᱤ ᱠᱚᱭ ᱡᱚᱝ ᱫᱟ᱾ ᱟᱨᱦᱚᱸ ᱱᱤᱛᱚᱜ ᱫᱚ ᱩᱱᱤ ᱫᱩᱛ ᱴᱷᱮᱡ ᱢᱤᱫᱴᱮᱡ ᱥᱟᱣᱟᱞᱮ ᱛᱤᱸᱜᱩᱭᱮᱫᱟ, ᱥᱮ ᱤᱥᱥᱚᱨ ᱵᱟᱵᱟ ᱥᱟᱢᱟᱝ ᱨᱮ ᱥᱟᱣᱟᱞᱮ ᱛᱤᱸᱜᱩᱭᱮᱫᱟ᱾ ᱢᱮᱱᱫᱟᱭ, "ᱱᱚᱣᱟ ᱫᱚ ᱪᱤᱠᱟᱛᱮ ᱦᱩᱭ ᱫᱟᱲᱮᱭᱟᱜᱼᱟ? ᱤᱧ ᱨᱮᱱ ᱚᱲᱟᱜ ᱦᱚᱲ ᱢᱟᱭ ᱵᱩᱲᱦᱤᱭᱮᱱ, ᱤᱧ ᱦᱚᱧ ᱦᱟᱲᱟᱢ ᱱᱟ, ᱟᱨ ᱪᱤᱠᱟᱛᱮ ᱦᱩᱭ ᱫᱟᱲᱮᱭᱟᱜᱼᱟ ᱱᱚᱣᱟ ᱫᱚ?" ᱛᱚᱵᱮ ᱪᱮᱫ ᱞᱮᱠᱟ ᱱᱚᱰᱮ ᱵᱚᱱ ᱧᱮᱞ ᱫᱟ ᱢᱟᱱᱣᱟᱣᱟᱜ ᱥᱚᱵᱷᱟᱣ ᱫᱚ ᱠᱟᱱᱟ᱾ ᱠᱚᱭ ᱡᱚᱝ ᱠᱮᱫᱟᱭ, ᱟᱸᱡᱚᱢᱮᱱ ᱛᱟᱭᱟ, ᱟᱨᱦᱚᱸ ᱤᱥᱥᱚᱨᱮ ᱠᱩᱞᱤᱭᱮᱫᱮ ᱠᱟᱱᱟ, "ᱪᱤᱠᱟᱛᱮ ᱱᱚᱣᱟ ᱫᱚ ᱦᱩᱭ ᱫᱟᱲᱮᱭᱟᱜᱼᱟ? ᱟᱹᱞᱤᱧ ᱢᱟᱞᱤᱧ ᱟᱫᱷᱤᱲᱮᱱ᱾" ᱢᱮᱱᱫᱟᱭ, ᱤᱥᱥᱚᱨᱟᱜ ᱫᱟᱭᱟ ᱟᱨ ᱫᱩᱞᱟᱹᱲ ᱛᱮ ᱚᱱᱟ ᱫᱚ ᱡᱚᱛᱚᱣᱟᱜ ᱦᱩᱭᱩᱜᱼᱟ᱾ ᱟᱨ ᱥᱟᱹᱨᱤᱜᱮ ᱟᱡ ᱨᱮᱱ ᱞᱟᱛᱟᱨᱟᱜ ᱠᱟᱹᱞᱤ ᱥᱮᱫ ᱵᱚᱱ ᱯᱟᱲᱦᱟᱣ ᱞᱮᱠᱷᱟᱱ, ᱟᱡ ᱨᱮᱱ ᱚᱲᱟᱜ ᱦᱚᱲ ᱫᱚ ᱠᱚᱲᱟ ᱜᱤᱫᱽᱨᱟᱹᱭ ᱡᱟᱱᱟᱢ ᱠᱮᱫᱮᱭᱟ ᱟᱨ ᱩᱱᱤᱭᱟᱜ ᱧᱩᱛᱩᱢ ᱫᱚ ᱡᱚᱦᱚᱱ ᱠᱤᱱ ᱫᱚᱦᱚ ᱠᱮᱫ ᱛᱟᱭᱟ᱾ ᱟᱨ ᱥᱟᱹᱨᱤᱜᱮ ᱡᱚᱦᱚᱱ ᱵᱟᱵᱚᱫ ᱨᱮᱵᱚᱱ ᱯᱟᱲᱦᱟᱣ ᱠᱟᱜ ᱜᱮ, ᱟᱹᱰᱤ ᱢᱟᱨᱟᱝ ᱢᱟᱨᱟᱝ ᱤᱥᱥᱚᱨᱟᱜ ᱮ ᱠᱟᱹᱢᱤ ᱠᱮᱫᱟ, ᱦᱟᱦᱟᱲᱟ ᱠᱟᱹᱢᱤ ᱠᱚᱭ ᱠᱟᱹᱢᱤ ᱠᱮᱫᱟ᱾ ᱟᱨ ᱤᱥᱥᱚᱨᱟᱜ ᱠᱟᱛᱷᱟ ᱠᱚ ᱜᱚᱴᱟᱭ ᱯᱟᱥᱱᱟᱣ ᱠᱮᱫᱟ, ᱤᱥᱥᱚᱨᱟᱜ ᱨᱟᱡᱽ ᱮ ᱯᱟᱥᱱᱟᱣ ᱠᱮᱫᱟ᱾ ᱟᱨ ᱚᱱᱟ ᱠᱚ ᱵᱟᱵᱚᱫ ᱨᱮ ᱢᱤᱢᱤᱫ ᱦᱚᱲ ᱠᱚ ᱟᱸᱡᱚᱢ ᱠᱮᱫᱟ ᱟᱨ ᱵᱟᱧᱪᱟᱣ ᱠᱚ ᱧᱟᱢ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚᱱ ᱧᱮᱞ ᱫᱟ, ᱠᱚᱭ ᱡᱚᱝ ᱫᱚ ᱟᱸᱡᱚᱢᱚᱜ ᱠᱟᱱᱟ᱾ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚᱫᱚ ᱪᱮᱫ ᱠᱚ ᱪᱤᱠᱟ ᱞᱮᱫᱟ? ᱡᱤᱥᱩ ᱢᱟᱹᱥᱤ ᱴᱷᱮᱡ ᱠᱚ ᱪᱟᱞᱟᱣᱱᱟ᱾ ᱛᱤᱱᱨᱮ ᱩᱱᱠᱩ ᱠᱚ ᱵᱟᱰᱟᱭ ᱠᱮᱫᱟ, ᱚ, ᱠᱚᱭ ᱡᱚᱝ ᱫᱚ ᱟᱸᱡᱚᱢᱚᱜ ᱠᱟᱱᱟ, ᱛᱚᱵᱮ ᱡᱤᱥᱩ ᱢᱟᱹᱥᱤ ᱴᱷᱮᱡ, ᱦᱟᱱᱟ ᱱᱚᱣᱟ ᱟᱹᱣᱲᱤ ᱥᱟᱹᱣᱲᱤ ᱟᱞᱚᱢ ᱠᱚᱭ ᱡᱚᱝᱟ᱾ ᱵᱟᱹᱲᱤᱡ ᱟᱜ ᱞᱟᱹᱜᱤᱫ ᱮᱢ ᱠᱚᱭ ᱡᱚᱝ ᱠᱷᱟᱡ, ᱟᱢ ᱫᱚ ᱟᱢᱟᱜ ᱡᱤᱭᱚᱱ ᱨᱮ ᱵᱟᱹᱲᱤᱡ ᱟᱜ ᱦᱩᱭ ᱟᱢᱟ᱾ ᱚᱱᱟ ᱤᱭᱟᱹᱛᱮ ᱟᱹᱰᱤ ᱦᱩᱫᱤᱥ ᱠᱟᱛᱮ ᱠᱚᱭ ᱡᱚᱝ ᱢᱮ, ᱟᱹᱰᱤ ᱦᱩᱫᱤᱥ ᱠᱟᱛᱮ᱾ ᱮ ᱯᱨᱚᱵᱷᱩ ᱤᱥᱥᱚᱨ ᱵᱟᱵᱟ, ᱤᱧ ᱫᱚ ᱚᱲᱟᱜ ᱡᱟᱹᱨᱩᱲᱤᱧᱟᱹ, ᱤᱧ ᱫᱚ ᱵᱤᱞᱰᱤᱝ ᱡᱟᱹᱨᱩᱲᱤᱧᱟᱹ, ᱤᱧ ᱫᱚ ᱜᱟᱹᱰᱤ ᱡᱟᱹᱨᱩᱲᱤᱧᱟᱹ, ᱤᱧ ᱫᱚ ᱟᱞᱮ ᱚᱲᱟᱜ ᱨᱮ ᱢᱚᱡᱽ ᱢᱚᱡᱽ ᱡᱮᱢᱚᱱ ᱡᱚᱢ ᱧᱩ ᱠᱚ ᱦᱩᱭᱩᱜ, ᱤᱧ ᱫᱚ ᱜᱟᱹᱰᱤ ᱛᱮᱧ ᱫᱟᱬᱟᱱᱟ, ᱤᱧ ᱫᱚ ᱢᱚᱡᱽ ᱢᱚᱡᱽ ᱠᱤᱪᱨᱤᱡ ᱤᱧ ᱦᱟᱛᱟᱣ ᱫᱟᱲᱮᱭᱟᱜ, ᱤᱧ ᱫᱚ ᱢᱚᱡᱽ ᱫᱚᱞᱟᱱ ᱚᱲᱟᱜ ᱨᱮᱧ ᱛᱟᱦᱮᱱᱟ, ᱤᱧ ᱫᱚ ᱟᱹᱰᱤ ᱥᱚᱦᱚᱨ ᱵᱟᱡᱟᱨ ᱨᱮ ᱡᱮᱢᱚᱱ ᱢᱚᱡᱽ ᱛᱮᱧ ᱫᱟᱬᱟ ᱫᱟᱲᱮᱭᱟᱜ, ᱥᱚᱯᱤᱝ ᱟᱹᱧ, ᱦᱟᱸᱰᱮ ᱦᱟᱱᱟᱧ ᱦᱟᱛᱟᱣᱟ, ᱱᱟᱸᱰᱮ ᱱᱟᱣᱟᱧ ᱦᱟᱛᱟᱣᱟ, ᱤᱱᱴᱟᱨ ᱯᱷᱩᱨᱛᱤᱭᱟᱹᱧ, ᱨᱟᱹᱥᱠᱟᱹ ᱡᱚᱝᱟᱹᱧ ᱱᱚᱣᱟ ᱫᱷᱟᱹᱨᱛᱤ ᱨᱮ᱾ ᱚᱱᱠᱟᱱ ᱠᱚ ᱞᱟᱹᱜᱤᱫ ᱡᱩᱫᱤᱢ ᱠᱚᱭ ᱡᱚᱝᱮᱫ ᱠᱟᱱ ᱠᱷᱟᱡ, ᱟᱢᱟᱜ ᱡᱤᱭᱚᱱ ᱨᱮ ᱵᱟᱹᱲᱤᱡ ᱥᱮᱫ ᱟᱢ ᱫᱚᱭ ᱟᱹᱭᱩᱨ ᱢᱮᱭᱟ᱾ ᱪᱮᱫᱟᱜ ᱛᱮ ᱠᱚᱭ ᱡᱚᱝ ᱫᱚ ᱱᱚᱝᱠᱟᱱᱟᱜ ᱠᱟᱱᱟ, ᱟᱸᱡᱚᱢ ᱫᱟᱭ ᱤᱥᱥᱚᱨ᱾ ᱚᱱᱟ ᱤᱭᱟᱹᱛᱮ ᱦᱩᱫᱤᱥ ᱠᱟᱛᱮ ᱠᱚᱭ ᱡᱚᱝ ᱢᱮ᱾ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚ ᱢᱮᱱ ᱠᱮᱫᱟ, "ᱮ ᱯᱨᱚᱵᱷᱩ, ᱠᱚᱭ ᱡᱚᱝ ᱢᱟ ᱪᱮᱫ ᱟᱞᱮ ᱢᱮ, ᱪᱮᱫ ᱞᱮᱠᱟ ᱞᱮ ᱠᱚᱭ ᱡᱚᱝᱟ?" ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱟᱢ ᱠᱚᱭ ᱡᱚᱝ ᱦᱩᱭᱩᱜ ᱛᱟᱢᱟ ᱱᱚᱝᱠᱟ, ᱟᱢ ᱱᱚᱝᱠᱟ ᱯᱨᱟᱨᱛᱷᱱᱟ ᱦᱩᱭᱩᱜ ᱛᱟᱢᱟ, ᱱᱚᱝᱠᱟ ᱠᱚᱭ ᱡᱚᱝ ᱦᱩᱭᱩᱜ ᱛᱟᱢᱟ, "ᱮ ᱤᱥᱥᱚᱨ ᱵᱟᱵᱟ, ᱤᱧᱟᱹᱜ ᱢᱚᱱᱮ ᱡᱚᱝ ᱫᱚ ᱵᱟᱝ, ᱟᱢᱟᱜ ᱢᱚᱱᱮ ᱡᱚᱝ ᱡᱮᱢᱚᱱ ᱤᱧᱟᱹᱜ ᱡᱤᱭᱚᱱ ᱨᱮ, ᱥᱮ ᱤᱧᱟᱹᱜ ᱜᱷᱟᱨᱚᱸᱡᱽ ᱨᱮ, ᱥᱮ ᱤᱧ ᱨᱮᱱ ᱜᱤᱫᱽᱨᱟᱹ ᱠᱚᱨᱮ, ᱤᱧᱟᱹᱜ ᱜᱷᱟᱨᱚᱸᱡᱽ ᱨᱮ, ᱤᱧ ᱨᱮᱱ ᱜᱤᱫᱽᱨᱟᱹ ᱠᱚᱨᱮ, ᱟᱹᱞᱤᱧ ᱡᱩᱨᱤᱯᱟᱹᱨᱤ ᱛᱟᱞᱟᱨᱮ ᱟᱢᱟᱜ ᱢᱚᱱᱮ ᱡᱚᱝ ᱯᱩᱨᱟᱹᱜ, ᱤᱧᱟᱹᱜ ᱢᱚᱱᱮ ᱡᱚᱝ ᱫᱚ ᱵᱟᱝ, ᱟᱢᱟᱜ ᱢᱚᱱᱮ ᱡᱚᱝ ᱯᱩᱨᱟᱹᱜ᱾" ᱚᱱᱟ ᱤᱭᱟᱹᱛᱮ ᱯᱨᱚᱵᱷᱩᱣᱟᱜ, ᱤᱥᱥᱚᱨᱟᱜ ᱪᱮᱫ ᱞᱮᱠᱟ ᱢᱚᱱᱮ ᱡᱚᱝ ᱠᱟᱱᱟ, ᱛᱮᱦᱮᱧ ᱚᱱᱠᱟ ᱠᱚᱭ ᱡᱚᱝ ᱦᱩᱭᱩᱜ ᱛᱟᱢᱟ᱾ ᱟᱨ ᱵᱟᱝᱠᱷᱟᱡ ᱫᱚ ᱜᱟᱹᱰᱤ ᱨᱮᱭᱟᱜ ᱮᱢ ᱠᱚᱭ ᱡᱚᱝᱟ, ᱟᱨ ᱵᱟᱝᱠᱷᱟᱡ ᱫᱚ ᱩᱰᱟᱹᱜ ᱜᱟᱹᱰᱤ ᱨᱮ ᱫᱮᱡᱚᱜ ᱞᱟᱹᱜᱤᱫ ᱮᱢ ᱠᱚᱭ ᱡᱚᱝᱟ, ᱟᱨ ᱵᱟᱝᱠᱷᱟᱡ ᱫᱚ ᱵᱷᱟᱹᱜᱤ ᱵᱷᱟᱹᱜᱤᱭᱟᱜ ᱡᱚᱢ ᱧᱩ ᱞᱟᱹᱜᱤᱫ ᱮᱢ ᱠᱚᱭ ᱡᱚᱝᱟ, ᱫᱚᱞᱟᱱ ᱚᱲᱟᱜ ᱞᱟᱹᱜᱤᱫ ᱮᱢ ᱠᱚᱭ ᱡᱚᱝᱟ, ᱜᱟᱹᱰᱤ ᱠᱚ ᱦᱟᱛᱟᱣ ᱞᱟᱹᱜᱤᱫ ᱮᱢ ᱠᱚᱭ ᱡᱚᱝᱟ, ᱟᱨ ᱚᱱᱠᱟ ᱚᱱᱠᱟ ᱨᱤᱪ ᱨᱚᱝ ᱞᱟᱹᱜᱤᱫ ᱟᱢ ᱫᱚᱢ ᱠᱚᱭ ᱡᱚᱝᱟ᱾ ᱢᱮᱱᱠᱷᱟᱱ ᱛᱮᱦᱮᱧ ᱚᱱᱠᱟ ᱠᱚᱭ ᱡᱚᱝ ᱞᱟᱹᱜᱤᱫ ᱫᱚ ᱵᱟᱝ ᱠᱟᱱᱟ᱾ ᱯᱨᱚᱵᱷᱩ, ᱟᱢᱟᱜ ᱢᱚᱱᱮ ᱡᱚᱝ ᱯᱩᱨᱟᱹᱜ, ᱯᱨᱚᱵᱷᱩ, ᱟᱢᱟᱜ ᱢᱚᱱᱮ ᱡᱚᱝ ᱤᱧᱟᱹᱜ ᱡᱤᱭᱚᱱ ᱨᱮ ᱯᱩᱨᱟᱹᱜ, ᱤᱧᱟᱹᱜ ᱜᱷᱟᱨᱚᱸᱡᱽ ᱨᱮ ᱯᱩᱨᱟᱹᱜ, ᱚᱱᱠᱟ ᱛᱮᱦᱮᱧ ᱟᱢ ᱠᱚᱭ ᱡᱚᱝ ᱦᱩᱭᱩᱜ ᱛᱟᱢᱟ᱾ ᱮᱱᱛᱮᱫ ᱯᱨᱚᱵᱷᱩᱣᱟᱜ ᱢᱚᱱᱮ ᱡᱚᱝ ᱤᱪᱪᱷᱟ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱡᱮᱢᱚᱱ ᱯᱩᱨᱟᱹᱜ ᱛᱟᱭ᱾ ᱤᱥᱨᱟᱭᱮᱞ ᱠᱚ 430 ᱥᱟᱞ ᱦᱟᱹᱵᱤᱡ, 430 ᱥᱟᱞ ᱦᱟᱹᱵᱤᱡ ᱟᱲᱚ ᱠᱮᱫᱟ ᱠᱚ, ᱱᱮᱦᱚᱨ ᱛᱮᱜᱮ ᱠᱚ ᱛᱟᱦᱮᱸᱭᱮᱱᱟ, ᱟᱹᱲᱤᱥ ᱠᱮᱫᱟ ᱠᱚ, "ᱟᱞᱮ ᱫᱚ ᱪᱮᱫ ᱥᱟᱹᱫᱷᱤᱱ ᱡᱟᱹᱨᱩᱲ ᱞᱮᱭᱟ, ᱟᱞᱮ ᱫᱚ ᱥᱟᱹᱫᱷᱤᱱᱚᱜ ᱟᱞᱮ ᱡᱮᱢᱚᱱ᱾" 430 ᱥᱟᱞ ᱨᱚᱨᱚᱲ ᱛᱮᱜᱮ ᱠᱚ ᱛᱟᱦᱮᱸᱭᱮᱱᱟ, "ᱟᱞᱮ ᱫᱚ ᱟᱡᱟᱫᱤ ᱡᱟᱹᱨᱩᱲ ᱞᱮᱭᱟ, ᱟᱞᱮ ᱫᱚ ᱥᱟᱹᱫᱷᱤᱱ ᱡᱟᱹᱨᱩᱲ ᱞᱮᱭᱟ᱾" ᱟᱨ ᱛᱤᱱᱨᱮ ᱥᱟᱹᱫᱷᱤᱱ ᱠᱟᱜ ᱠᱚᱣᱟᱭ ᱤᱥᱥᱚᱨ ᱫᱚ, ᱟᱲᱟᱜ ᱠᱟᱜ ᱠᱚᱣᱟᱭ, ᱟᱹᱰᱤ ᱟᱭᱢᱟ ᱩᱛᱟᱹᱨ ᱯᱟᱵᱚᱱᱫᱤ ᱨᱮ ᱩᱱᱠᱩ ᱠᱚ ᱛᱟᱦᱮᱸ ᱠᱟᱱ, ᱤᱥᱥᱚᱨᱟᱜ ᱟᱭᱢᱟ ᱩᱛᱟᱹᱨ ᱱᱤᱭᱚᱢ ᱠᱚ ᱯᱩᱨᱟᱹᱣ ᱦᱩᱭᱩᱜ ᱠᱟᱱ ᱛᱟᱦᱮᱸᱱᱟ, ᱤᱥᱥᱚᱨᱟᱜ ᱦᱚᱨ ᱛᱮ ᱛᱟᱲᱟᱢ ᱦᱩᱭᱩᱜ ᱠᱟᱱ ᱛᱟᱦᱮᱸᱱᱟ᱾ ᱚᱱᱟ ᱠᱷᱚᱡ ᱠᱚ ᱢᱮᱱᱫᱟ, "ᱟᱞᱮ ᱫᱚ ᱥᱟᱹᱫᱷᱤᱱ ᱠᱟᱞᱮ ᱢᱮ, ᱥᱟᱹᱫᱷᱤᱱ ᱠᱟᱞᱮ ᱢᱮ, ᱢᱟ ᱟᱲᱟᱜ ᱠᱟᱞᱮ ᱢᱮ, ᱥᱟᱹᱫᱷᱤᱱ ᱠᱟᱞᱮ ᱢᱮ᱾" ᱟᱨ ᱩᱱᱠᱩᱭ ᱟᱲᱟᱜ ᱠᱚ ᱠᱷᱟᱡ ᱫᱚ, ᱩᱱᱠᱩᱭ ᱟᱲᱟᱜ ᱠᱮᱫ ᱠᱚᱣᱟ, ᱟᱨ ᱩᱱᱠᱩ ᱫᱚ ᱡᱚᱛᱚ ᱠᱚ ᱜᱚᱡᱚᱜ ᱨᱮᱭᱟᱜ ᱦᱚᱨ ᱥᱮᱫ ᱠᱚ ᱪᱟᱞᱟᱣ ᱪᱟᱵᱟᱭᱮᱱᱟ, ᱜᱚᱡ ᱪᱟᱵᱟᱭᱮᱱᱟ ᱠᱚ᱾ ᱚᱠᱚᱭ ᱫᱚ ᱠᱟᱹᱭ ᱜᱷᱟᱹᱴ ᱛᱮ, ᱚᱠᱚᱭ ᱫᱚ ᱵᱟᱹᱲᱤᱡᱟᱜ ᱠᱟᱹᱢᱤ ᱛᱮ᱾ ᱪᱮᱫᱟᱜ ᱛᱮ? ᱟᱡᱟᱫᱤ ᱨᱮ, ᱥᱟᱹᱫᱷᱤᱱ ᱨᱮ ᱦᱟᱱᱟ ᱱᱟᱣᱟ ᱠᱟᱹᱢᱤ ᱨᱮᱠᱚ ᱛᱟᱦᱮᱸᱭᱮᱱᱟ, ᱵᱟᱹᱲᱤᱡᱟᱜ ᱠᱟᱹᱢᱤ ᱨᱮᱠᱚ ᱛᱟᱦᱮᱸᱭᱮᱱᱟ, ᱟᱠᱚᱣᱟᱜ ᱠᱟᱹᱭ ᱜᱷᱟᱹᱴ ᱥᱮᱫ ᱜᱩᱡᱩᱜ, ᱟᱠᱚᱣᱟᱜ ᱠᱟᱹᱭ ᱜᱷᱟᱹᱴ ᱛᱮ ᱜᱩᱡᱩᱜ ᱥᱮᱫ ᱟᱹᱭᱩᱨ ᱠᱮᱫ ᱠᱚᱣᱟ, ᱟᱨ ᱚᱱᱠᱟ ᱞᱮᱠᱟᱛᱮ ᱩᱱᱠᱩ ᱫᱚᱠᱚ ᱥᱚᱨᱵᱚᱱᱟᱥ ᱪᱟᱵᱟᱭᱮᱱᱟ, ᱵᱤᱱᱟᱥ ᱪᱟᱵᱟᱭᱮᱱᱟ ᱠᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢᱟᱜ ᱡᱤᱭᱚᱱ ᱨᱮ ᱚᱱᱟᱛᱮ ᱟᱹᱰᱤ ᱦᱩᱫᱤᱥ ᱠᱟᱛᱮ ᱠᱚᱭ ᱡᱚᱝ ᱢᱮ᱾ ᱠᱚᱭ ᱡᱚᱝ ᱫᱚ ᱟᱸᱡᱚᱢᱚᱜ ᱠᱟᱱᱟ᱾ ᱠᱚᱭ ᱡᱚᱝ ᱢᱮ ᱤᱥᱥᱚᱨ ᱴᱷᱮᱡ, "ᱮ ᱤᱥᱥᱚᱨ ᱵᱟᱵᱟ, ᱤᱧᱟᱹᱜ ᱢᱚᱱᱮ ᱡᱚᱝ ᱫᱚ ᱵᱟᱝ, ᱟᱢᱟᱜ ᱢᱚᱱᱮ ᱡᱚᱝ ᱯᱩᱨᱟᱹᱜ, ᱤᱥᱥᱚᱨ ᱵᱟᱵᱟ, ᱟᱢᱟᱜ ᱢᱚᱱᱮ ᱡᱚᱝ ᱡᱮᱢᱚᱱ ᱤᱧᱟᱹᱜ ᱡᱤᱭᱚᱱ ᱨᱮ ᱯᱩᱨᱟᱹᱜ᱾ ᱪᱮᱫᱟᱜ ᱛᱮ ᱱᱚᱣᱟ ᱦᱚᱲᱢᱚ ᱦᱟᱹᱴᱤᱧ ᱟᱢᱮᱢ ᱵᱮᱱᱟᱣ ᱠᱟᱜᱼᱟ, ᱤᱧᱟᱹᱜ ᱡᱤᱭᱚᱱ ᱟᱢᱮᱢ ᱵᱮᱱᱟᱣ ᱠᱟᱜᱼᱟ, ᱟᱨ ᱟᱢᱜᱮᱢ ᱟᱹᱭᱩᱨ ᱫᱤᱧ ᱠᱟᱱᱟ᱾ ᱱᱚᱣᱟ ᱵᱟᱵᱚᱛ ᱨᱮ ᱟᱨᱦᱚᱸ ᱮᱴᱟᱜ ᱵᱷᱤᱰᱤᱭᱳ ᱨᱮ ᱟᱨᱦᱚᱸ ᱠᱟᱛᱷᱟᱧ ᱞᱟᱹᱭ ᱵᱚᱱᱟ᱾ ᱟᱫᱚ ᱛᱚᱵᱮ ᱱᱚᱣᱟ ᱦᱩᱰᱤᱧ ᱟᱨ ᱠᱷᱟᱴᱚ ᱢᱟᱪᱷᱟ ᱠᱟᱛᱷᱟ ᱛᱮ, ᱤᱥᱥᱚᱨᱟᱜ ᱱᱚᱣᱟ ᱠᱟᱛᱷᱟ ᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮᱢ ᱵᱟᱰᱟᱭ ᱠᱟᱜᱼᱟ, ᱟᱹᱰᱤ ᱥᱚᱱᱛᱚᱨ ᱠᱟᱛᱮ ᱠᱚᱭ ᱡᱚᱝ ᱦᱩᱭᱩᱜᱼᱟ᱾ ᱪᱮᱫᱟᱜ ᱛᱮ ᱠᱚᱭ ᱡᱚᱝ ᱫᱚ ᱤᱥᱥᱚᱨᱮ ᱟᱸᱡᱚᱢ ᱫᱟ, ᱟᱨ ᱵᱟᱹᱲᱤᱡ ᱦᱩᱫᱤᱥ ᱠᱟᱛᱮᱢ ᱠᱚᱭ ᱡᱚᱝ ᱮᱫ ᱠᱟᱱ ᱠᱷᱟᱱ ᱟᱢᱟᱜ ᱡᱤᱭᱚᱱ ᱨᱮ ᱚᱱᱟ ᱫᱚ ᱵᱟᱹᱲᱤᱡᱟᱜ ᱠᱚ ᱦᱩᱭᱩᱜᱼᱟ᱾ ᱚᱱᱟ ᱤᱭᱟᱹᱛᱮ ᱤᱥᱥᱚᱨ ᱵᱟᱵᱟᱣᱟᱜ ᱢᱚᱱᱮ ᱡᱚᱝ ᱟᱢᱟᱜ ᱡᱤᱭᱚᱱ ᱨᱮ ᱯᱩᱨᱟᱹ ᱠᱚᱭ ᱡᱚᱝ ᱵᱟᱵᱚᱫ ᱨᱮ ᱟᱹᱰᱤ ᱯᱩᱥᱴᱟᱹᱣ ᱛᱮᱢ ᱵᱟᱰᱟᱭ ᱠᱟᱜᱼᱟ, ᱟᱹᱰᱤ ᱥᱚᱱᱛᱚᱨ ᱠᱟᱛᱮ ᱠᱚᱭ ᱡᱚᱝ ᱦᱩᱭᱩᱜᱼᱟ᱾ ᱱᱤᱛ ᱦᱟᱹᱵᱤᱡ ᱛᱮ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱱ, ᱢᱟ ᱥᱟᱵᱥᱠᱨᱟᱭᱤᱵ ᱢᱮ᱾ ᱵᱷᱤᱰᱤᱭᱳ ᱧᱮᱞ ᱠᱟᱛᱮ ᱢᱚᱡᱽ ᱮᱢ ᱵᱩᱡᱷᱟᱹᱣ ᱠᱮᱫ ᱠᱷᱟᱡ, ᱢᱟ ᱞᱟᱭᱤᱠ ᱢᱮ, ᱟᱨ ᱟᱢ ᱟᱢᱟᱜ ᱢᱚᱱᱮ ᱨᱮᱭᱟᱜ ᱠᱟᱛᱷᱟ ᱠᱚᱢ ᱠᱚᱢᱮᱱᱴ ᱫᱟᱲᱮᱭᱟᱜᱼᱟ᱾ ᱟᱨ ᱤᱥᱥᱚᱨᱟᱜ ᱟᱢᱮᱱ ᱢᱮᱱᱛᱮᱢ ᱠᱚᱢᱮᱱᱴ ᱫᱟᱲᱮᱭᱟᱜᱼᱟ, ᱥᱮ ᱡᱤᱥᱩ ᱢᱟᱨᱟᱝ ᱢᱮᱱᱛᱮᱢ ᱠᱚᱢᱮᱱᱴ ᱫᱟᱲᱮᱭᱟᱜᱼᱟ, ᱥᱮ ᱟᱢ ᱚᱠᱟ ᱠᱷᱚᱡ ᱮᱢ ᱧᱮᱞ ᱫᱟ ᱚᱱᱟᱢ ᱠᱚᱢᱮᱱᱴ ᱠᱟᱛᱮᱢ ᱞᱟᱹᱭ ᱫᱟᱲᱮᱭᱟᱜᱼᱟ᱾ ᱪᱮᱫᱟᱜ ᱛᱮ ᱱᱚᱝᱠᱟ ᱥᱮᱫ ᱞᱮᱠᱟᱛᱮ ᱱᱚᱣᱟ ᱵᱷᱤᱰᱤᱭᱳ ᱟᱨᱦᱚᱸ ᱮᱴᱟᱜ ᱴᱷᱮᱡ ᱵᱚᱱ ᱥᱮᱭᱟᱨ ᱫᱟᱲᱮᱭᱟᱜᱼᱟ, ᱢᱤᱫ ᱮᱴᱟᱜ ᱠᱚᱠᱚ ᱵᱟᱰᱟᱭᱟ, ᱟᱨ ᱩᱱᱠᱩ ᱦᱚᱸᱠᱚ ᱵᱟᱰᱟᱭ ᱞᱮᱠᱷᱟᱡ ᱯᱨᱚᱵᱷᱩ ᱡᱤᱥᱩ ᱢᱟᱹᱥᱤᱣᱟᱜ ᱥᱮᱵᱟ ᱥᱟᱨᱦᱟᱣ ᱦᱩᱭᱩᱜᱼᱟ᱾ ᱱᱚᱣᱟ ᱵᱷᱤᱰᱤᱭᱳ ᱚᱠᱟᱢ ᱧᱮᱞ ᱠᱮᱫ, ᱱᱚᱣᱟ ᱫᱚ ᱩᱱᱠᱩ ᱵᱚᱭᱦᱟ ᱢᱤᱥᱨᱟ ᱠᱚ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣ ᱢᱮᱱᱛᱮ ᱠᱚ ᱢᱟᱱᱚᱛ ᱠᱟᱫᱮ ᱥᱮ ᱠᱚ ᱟᱛᱟᱝ ᱠᱟᱫᱮᱭᱟ, ᱟᱨ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱫᱟ ᱟᱨ ᱢᱚᱱ ᱚᱱᱛᱚᱨ ᱨᱮ ᱫᱚᱦᱚ ᱥᱟᱱᱟᱭᱮᱫ ᱠᱚ ᱠᱟᱱᱟ, ᱮᱠᱮᱱ ᱩᱱᱠᱩ ᱞᱟᱹᱜᱤᱫ ᱠᱟᱱᱟ᱾ ᱡᱩᱫᱤ ᱱᱚᱣᱟ ᱠᱚ ᱢᱩᱫᱽ ᱨᱮᱱ ᱟᱢ ᱵᱟᱝ ᱠᱟᱱ ᱠᱷᱟᱡ ᱮᱢ, ᱱᱚᱣᱟ ᱵᱷᱤᱰᱤᱭᱳ ᱫᱚ ᱫᱟᱭᱟ ᱠᱟᱛᱮ ᱢᱟ ᱧᱮᱞ ᱠᱟᱛᱮ ᱦᱤᱲᱤᱧ ᱠᱟᱢ᱾ ᱮᱱᱛᱮᱫ ᱚᱱᱠᱟ ᱢᱟ ᱥᱚᱥᱛᱚᱨ ᱨᱮᱭᱟᱜ ᱠᱟᱛᱷᱟ, ᱥᱚᱱᱚᱛ ᱥᱚᱥᱛᱚᱨ ᱨᱮᱭᱟᱜ ᱠᱟᱛᱷᱟ ᱡᱚᱛᱚ ᱦᱚᱲ ᱠᱚ ᱞᱟᱹᱜᱤᱫ ᱠᱟᱱᱟ᱾ ᱯᱨᱚᱵᱷᱩ ᱡᱤᱥᱩ ᱢᱟᱹᱥᱤ ᱫᱚ ᱡᱟᱦᱟᱱ ᱡᱟᱹᱛ ᱟᱨ ᱫᱷᱚᱨᱚᱢ ᱵᱟᱭ ᱵᱟᱪᱷᱟᱣ ᱠᱟᱜᱼᱟ, ᱡᱚᱛᱚ ᱢᱟᱱᱣᱟ ᱠᱚ ᱞᱟᱹᱜᱤᱫ ᱟᱭᱟᱜ ᱫᱟᱭᱟ ᱟᱨ ᱫᱩᱞᱟᱹᱲ ᱮ ᱥᱚᱫᱚᱨ ᱫᱟ᱾ ᱟᱨ ᱛᱤᱦᱤᱧ ᱦᱚᱸ ᱩᱱᱤ ᱴᱷᱮᱱ ᱮᱢ ᱱᱮᱦᱚᱨ ᱞᱮᱱᱠᱷᱟᱱ ᱟᱢᱟᱜ ᱜᱷᱟᱨᱚᱸᱡᱽ ᱠᱷᱚᱱ ᱢᱩᱥᱠᱤᱞ ᱟᱠᱚ ᱟᱢᱮ ᱵᱟᱧᱪᱟᱣ ᱛᱟᱢᱟ, ᱢᱩᱥᱠᱤᱞ ᱟᱠᱚᱭ ᱪᱟᱵᱟᱭ ᱛᱟᱢᱟ ᱟᱨ ᱟᱢᱟᱜ ᱜᱷᱟᱨᱚᱸᱡᱽ ᱨᱮ ᱢᱟᱨᱟᱝ ᱦᱟᱦᱟᱲᱟ ᱠᱟᱹᱢᱤ ᱥᱚᱫᱚᱨᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱠᱚᱭᱚᱜ ᱦᱚᱨ ᱨᱮ ᱛᱟᱦᱮᱱ ᱛᱟᱵᱚᱱ ᱯᱮ, ᱛᱟᱺᱜᱤ ᱨᱮ ᱛᱟᱦᱮᱱ ᱛᱟᱵᱚᱱ ᱯᱮ᱾ ᱱᱚᱣᱟ ᱴᱤᱢ ᱨᱮ ᱛᱤᱱᱟᱹᱜ ᱯᱮ ᱡᱚᱲᱟᱣ ᱠᱟᱱᱟ, ᱟᱯᱮ ᱡᱚᱛᱚ ᱠᱚ ᱤᱥᱥᱚᱨ ᱜᱚᱲᱚ ᱟᱨᱮ ᱵᱷᱚᱨ ᱯᱮ ᱢᱟ᱾ ᱡᱩᱫᱤ ᱟᱢ ᱦᱚᱸ ᱱᱚᱣᱟ ᱴᱤᱢ ᱨᱮ ᱡᱚᱲᱟᱜ ᱥᱟᱱᱟᱭᱮᱫ ᱢᱮ ᱠᱷᱟᱡ, ᱮᱦᱚᱵ ᱨᱮ ᱪᱮᱫ ᱞᱮᱠᱟᱧ ᱞᱟᱹᱭ ᱠᱮᱫᱟ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱵᱟᱰᱟᱭ ᱡᱚᱝ ᱢᱮ᱾ ᱟᱢᱟᱜ ᱜᱷᱟᱨᱚᱸᱡᱽ ᱨᱮ ᱡᱟᱦᱟᱱ ᱢᱩᱥᱠᱤᱞ, ᱛᱟᱠᱞᱤᱯ, ᱠᱚᱥᱴᱚ ᱠᱚ ᱢᱮᱱᱟᱜ ᱠᱷᱟᱡ, ᱚᱱᱟ ᱠᱚ ᱵᱟᱵᱚᱛ ᱨᱮ ᱟᱢᱟᱜ ᱱᱮᱦᱚᱨᱮᱢ ᱫᱚᱦᱚ ᱫᱟᱲᱮᱭᱟᱜᱼᱟ᱾ ᱤᱥᱥᱚᱨ ᱫᱚ ᱟᱢᱟᱜ ᱜᱷᱟᱨᱚᱸᱡᱽ ᱠᱷᱚᱡ ᱡᱚᱛᱚ ᱢᱩᱥᱠᱤᱞᱟᱜ, ᱛᱟᱠᱞᱤᱯ ᱠᱚ, ᱠᱚᱥᱴᱚ ᱠᱚᱭ ᱪᱟᱵᱟᱭᱟ ᱟᱨ ᱟᱢᱮ ᱚᱣᱟᱨ ᱢᱮᱭᱟ ᱟᱨ ᱟᱢᱮ ᱵᱟᱧᱪᱟᱣ ᱢᱮᱭᱟ ᱟᱨ ᱟᱢᱟᱜ ᱜᱷᱟᱨᱚᱸᱡᱽ ᱨᱮ ᱱᱟᱣᱟ ᱢᱟᱨᱥᱟᱞ ᱮ ᱟᱹᱜᱩᱭᱟ᱾ ᱱᱟᱣᱟ ᱢᱟᱨᱥᱟᱞᱮ ᱟᱹᱜᱩᱭᱟ ᱟᱨ ᱟᱢᱟᱜ ᱡᱤᱭᱚᱱ ᱨᱮ ᱤᱥᱥᱚᱨ ᱟᱢᱮᱢ ᱥᱟᱨᱦᱟᱣᱮᱭᱟ᱾ ᱢᱟ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱟᱨ ᱢᱤᱫ ᱫᱚᱢᱮ ᱦᱤᱡᱩᱜᱼᱟ, ᱟᱵᱚ ᱡᱚᱛᱚ ᱠᱚ ᱤᱫᱤ ᱵᱚᱱ ᱞᱟᱹᱜᱤᱫ᱾ ᱦᱚᱭ ᱨᱤᱢᱤᱞ ᱨᱮ ᱦᱤᱡᱩᱜᱼᱟ, ᱟᱵᱚ ᱡᱚᱛᱚ ᱠᱚ ᱤᱫᱤ ᱵᱚᱱ ᱞᱟᱹᱜᱤᱫ᱾ ᱟᱯᱮ ᱡᱚᱛᱚ ᱠᱚ ᱢᱟ ᱡᱤᱥᱩ ᱢᱟᱨᱟᱝ, ᱡᱟᱭ ᱢᱟᱹᱥᱤ ᱠᱤ᱾